ᱦᱚᱸᱜᱼᱚᱭ ᱫᱷᱤᱨᱤ ᱯᱮ ᱧᱮᱞᱮᱜᱼᱟ, ᱱᱚᱜᱼᱚᱭ ᱡᱤᱨᱟᱹ, ᱛᱟᱞᱟ ᱪᱟᱢᱚᱪ ᱜᱟᱱ ᱡᱤᱨᱟᱹ, ᱵᱟ, 1 ᱪᱟᱢᱚᱪ ᱦᱩᱭᱩᱜᱼᱟ, 1 ᱪᱟᱢᱚᱪ ᱜᱟᱱ ᱡᱤᱨᱟᱹ ᱟᱨ 1 ᱪᱟᱢᱚᱪ ᱜᱟᱱ ᱫᱷᱩᱱᱤᱭᱟᱹ, ᱵᱟᱱᱟᱨ ᱢᱮᱥᱟ ᱠᱟᱛᱮ ᱟᱱᱫᱟᱡᱽ ᱛᱤᱧ ᱦᱟᱛᱟᱣ ᱟᱠᱟᱫᱼᱟ, ᱰᱟᱵᱵᱟ ᱠᱷᱚᱱ ᱜᱤᱧ ᱩᱵ ᱟᱠᱟᱫᱼᱟ᱾ ᱟᱨ ᱫᱟᱜ ᱠᱟᱹᱴᱤᱡ ᱤᱧ ᱞᱟᱜᱟᱣᱟᱜ ᱠᱟᱱᱟ, ᱵᱟᱠᱷᱟᱡ ᱫᱚ ᱵᱟᱭ ᱜᱩᱸᱰᱟᱹᱜᱼᱟ ᱱᱟᱦᱟᱜ᱾ ᱟᱨ ᱫᱟᱜ ᱞᱟᱜᱟᱣ ᱠᱟᱛᱮᱧ ᱜᱩᱸᱰᱟᱹᱭᱮᱫᱟ᱾ ᱟᱨ ᱱᱚᱣᱟ ᱠᱮᱢᱨᱟ ᱦᱚᱸ ᱴᱷᱤᱠ ᱢᱚᱛᱚ ᱵᱟᱹᱧ ᱫᱚᱦᱚ ᱫᱟᱲᱮᱭᱟᱜ ᱠᱟᱱᱟ, ᱦᱟᱱᱛᱮ ᱱᱟᱛᱮ ᱤᱧ, ᱟᱫᱚ ᱵᱟᱝ, ᱡᱚᱛᱚ ᱫᱚ ᱵᱟᱝ ᱨᱟᱠᱟᱵ ᱠᱟᱱ ᱛᱤᱧᱟᱹ᱾ ᱟᱨ ᱜᱩᱸᱰᱟᱹᱭᱮᱱᱟ ᱡᱤᱨᱟᱹ ᱫᱷᱩᱱᱤᱭᱟᱹ ᱫᱚ, ᱱᱤᱛᱚᱜ ᱫᱚ ᱟᱫᱟ ᱟᱨ ᱨᱟᱹᱥᱩᱱ ᱚᱱᱟ ᱫᱚᱧ ᱜᱮᱫ ᱠᱩᱴᱤ ᱠᱩᱴᱤ ᱠᱟᱜᱼᱟ᱾ ᱟᱨ ᱱᱤᱛᱚᱜ ᱫᱚ ᱚᱱᱟ ᱟᱫᱟ ᱨᱟᱹᱥᱩᱱ ᱦᱚᱸ ᱢᱤᱫ ᱴᱷᱮᱱ ᱜᱤᱧ ᱨᱤᱫᱮᱜᱼᱟ, ᱢᱤᱫ ᱛᱮᱜᱮ, ᱟᱞᱟᱫᱟ ᱟᱞᱟᱫᱟ ᱫᱚ ᱵᱟᱹᱧ ᱨᱤᱫᱮᱜᱼᱟ᱾ ᱟᱨ ᱱᱚᱜᱼᱚᱭ ᱯᱮ ᱧᱮᱞ ᱧᱟᱢᱮᱜᱼᱟ ᱡᱚᱡᱚᱢ ᱫᱷᱟᱨᱮ ᱥᱮᱱ ᱨᱮ ᱱᱚᱜᱼᱚᱭ ᱨᱤᱫ ᱠᱟᱛᱮᱧ ᱫᱚᱦᱚ ᱟᱠᱟᱜᱼᱟ ᱡᱤᱨᱟᱹ ᱫᱷᱩᱱᱤᱭᱟᱹ ᱫᱚ᱾ ᱟᱨ ᱱᱚᱣᱟ ᱟᱫᱟ ᱨᱟᱹᱥᱩᱱ ᱱᱤᱛᱚᱜ ᱫᱚᱧ ᱨᱤᱫᱮᱜᱼᱟ᱾ ᱟᱨ ᱟᱫᱟ ᱨᱟᱹᱥᱩᱱ ᱦᱚᱸ ᱱᱚᱜᱼᱚᱭ ᱨᱤᱫ ᱦᱩᱭᱮᱱᱟ᱾ ᱚᱱᱟ ᱟᱫᱟ ᱨᱟᱹᱥᱩᱱ ᱛᱤᱱᱟᱹᱜ ᱞᱟᱜᱟᱜᱼᱟ ᱤᱱᱟᱹᱜ ᱤᱧ ᱞᱟᱜᱟᱣᱟ, ᱟᱹᱰᱤ ᱵᱟᱹᱲᱛᱤ ᱫᱚ ᱵᱟᱹᱧ ᱨᱤᱫᱮᱜᱼᱟ᱾ ᱟᱨ ᱱᱚᱜᱼᱚᱭ ᱯᱮᱸᱭᱟᱡᱽ ᱢᱤᱫᱴᱮᱱ ᱤᱧ ᱜᱮᱫ ᱟᱠᱟᱫᱼᱟ, ᱜᱮᱫ ᱠᱩᱴᱤ ᱠᱩᱴᱤ ᱠᱟᱜ ᱟᱹᱧ᱾ ᱟᱨ ᱚᱱᱟ ᱯᱮᱸᱭᱟᱡᱽ ᱱᱤᱛᱚᱜ ᱫᱚ ᱠᱟᱹᱴᱤᱡ ᱤᱧ ᱨᱤᱫ ᱧᱚᱜᱟᱜᱼᱟ, ᱠᱟᱹᱴᱤᱡ ᱤᱧ ᱠᱚᱴᱮᱡ ᱯᱚᱥᱟᱜᱮᱜᱼᱟ, ᱵᱟᱠᱷᱟᱱ ᱯᱷᱟᱱᱴᱤᱞᱚᱜᱼᱟ᱾ ᱚᱱᱟ ᱪᱤᱠᱟᱹ ᱟᱫᱚ ᱠᱚᱴᱮᱡ ᱯᱚᱥᱟᱜ ᱠᱟᱛᱮ ᱟᱫᱚᱧ ᱨᱤᱫ ᱞᱟᱹᱜᱤᱫᱼᱟ᱾ ᱟᱨ ᱡᱚᱛᱚ ᱜᱮ ᱚᱱᱮ ᱯᱷᱟᱱᱴᱤᱞᱚᱜ ᱠᱟᱱ ᱦᱚᱛᱮᱡ ᱛᱮᱜᱮ ᱟᱫᱚᱧ ᱠᱚᱴᱮᱡ ᱯᱚᱥᱟᱜ ᱧᱚᱜᱮᱜᱼᱟ᱾ ᱟᱨ ᱱᱚᱜᱼᱚᱭ ᱯᱮᱸᱭᱟᱡᱽ, ᱱᱤᱛᱚᱜ ᱫᱚ ᱯᱮᱸᱭᱟᱡᱽ ᱤᱧ ᱨᱤᱫ ᱮᱫᱟ᱾ ᱯᱮᱸᱭᱟᱡᱽ ᱦᱚᱸ ᱫᱚᱢᱮ ᱞᱮᱢᱮᱧ ᱞᱮᱢᱮᱧ ᱫᱚ ᱵᱟᱹᱧ ᱨᱤᱫᱟ, ᱛᱚᱵᱮ ᱠᱟᱹᱴᱤᱡ ᱢᱚᱴᱟ ᱢᱚᱴᱟ ᱧᱚᱜ ᱜᱤᱧ ᱨᱤᱫᱟ᱾ ᱟᱫᱚ ᱡᱟᱦᱟᱸᱭ ᱵᱟᱯᱮ ᱨᱤᱫ ᱫᱟᱲᱮᱭᱟᱜᱼᱟ, ᱩᱱᱠᱩ ᱫᱚ ᱜᱨᱮᱱᱰᱟᱨ ᱨᱮ ᱜᱩᱸᱰᱟᱹ ᱦᱚᱸ ᱜᱟᱱᱚᱜ ᱜᱮᱭᱟ, ᱜᱨᱮᱱᱰᱟᱨ ᱨᱮ ᱟᱹᱰᱤ ᱪᱮᱦᱨᱟ ᱜᱩᱸᱰᱟᱹᱜᱼᱟ᱾ ᱟᱫᱚ ᱤᱧ ᱫᱚ ᱫᱷᱤᱨᱤ ᱦᱮᱱᱟᱜ ᱛᱤᱧᱟᱹ, ᱫᱷᱤᱨᱤ ᱨᱮᱜᱮ ᱵᱮᱥᱤᱧ ᱨᱤᱫᱟ, ᱫᱷᱤᱨᱤ ᱛᱮᱜᱮ, ᱚᱱᱟᱛᱮ ᱫᱷᱤᱨᱤ ᱨᱮᱜᱮᱧ ᱨᱤᱫᱮᱜᱼᱟ᱾ ᱟᱨ ᱩᱥᱟᱹᱨᱟᱧ ᱵᱩᱡᱷᱟᱹᱣᱟ ᱫᱷᱤᱨᱤ ᱨᱮ ᱨᱤᱫ ᱛᱮᱦᱚᱸ, ᱟᱹᱰᱤ ᱜᱮ ᱩᱥᱟᱹᱨᱟᱜᱼᱟ᱾ ᱟᱨ ᱜᱨᱮᱱᱰᱟᱨ ᱨᱮᱦᱚᱸ ᱩᱥᱟᱹᱨᱟᱜ ᱜᱮᱭᱟ᱾ ᱡᱟᱦᱟᱸᱭ ᱠᱚ ᱨᱤᱫ ᱱᱟᱦᱟᱜ ᱚᱥᱩᱵᱤᱫᱷᱟ ᱯᱮ ᱵᱩᱡᱷᱟᱹᱣᱟ, ᱩᱱᱠᱩ ᱫᱚ ᱜᱨᱮᱱᱰᱟᱨ ᱨᱮᱦᱚᱸ ᱯᱮ ᱜᱩᱸᱰᱟᱹ ᱫᱟᱲᱮᱭᱟᱜᱼᱟ ᱡᱤᱨᱟᱹ ᱫᱷᱩᱱᱤᱭᱟᱹ ᱦᱚᱸ ᱜᱨᱮᱱᱰᱟᱨ ᱨᱮ᱾ ᱟᱨ ᱤᱧ ᱦᱚᱸ ᱵᱮᱥᱤᱨ ᱵᱷᱟᱜᱽ ᱫᱚ ᱜᱨᱮᱱᱰᱟᱨ ᱨᱮ ᱨᱚᱦᱚᱲ ᱠᱟᱛᱮᱧ ᱜᱩᱸᱰᱟᱹᱭ ᱜᱮᱭᱟ ᱡᱤᱨᱟᱹ ᱫᱷᱩᱱᱤᱭᱟᱹ᱾ ᱟᱫᱚ ᱛᱮᱦᱮᱧ ᱫᱚ ᱵᱮᱨᱮᱞᱟᱜ ᱨᱤᱫ ᱠᱟᱛᱮ ᱜᱤᱧ ᱞᱟᱜᱟᱣ ᱞᱟᱹᱜᱤᱫᱼᱟ, ᱚᱱᱟ ᱨᱮᱱᱟᱜ ᱢᱤᱫᱴᱟᱝ ᱟᱞᱟᱫᱟ ᱴᱮᱥᱴ ᱛᱟᱦᱮᱱᱟ, ᱚᱱᱟᱛᱤᱧ ᱨᱤᱫ ᱠᱮᱜᱼᱟ ᱛᱮᱦᱮᱧ ᱫᱚ᱾ ᱟᱨ ᱡᱤᱨᱟᱹ ᱫᱷᱩᱱᱤᱭᱟᱹ ᱦᱚᱸ ᱟᱨ ᱟᱫᱟ ᱨᱟᱹᱥᱩᱱ ᱢᱟᱧ ᱨᱤᱫ ᱜᱮᱭᱟ ᱥᱚᱵ ᱫᱤᱱ ᱜᱮ᱾ ᱟᱨ ᱱᱚᱜᱼᱚᱭ ᱯᱮᱸᱭᱟᱡᱽ ᱤᱧ ᱨᱤᱫ ᱠᱮᱜᱼᱟ᱾ ᱟᱨ ᱱᱚᱣᱟ ᱧᱮᱞᱮᱜᱼᱟ ᱯᱮ, ᱱᱚᱣᱟ ᱫᱚ ᱚᱱᱮ ᱯᱮ ᱜᱟᱱᱰᱟ ᱯᱩᱱ ᱜᱟᱱᱰᱟ ᱜᱟᱱ ᱦᱩᱭᱩᱜᱼᱟ, ᱠᱟᱡᱩ ᱠᱟᱱᱟ᱾ ᱱᱚᱣᱟ ᱫᱚ ᱠᱟᱹᱴᱤᱡ ᱤᱧ ᱟᱞᱟᱣ ᱧᱚᱜ ᱠᱟᱜᱼᱟ, ᱞᱟᱦᱟ ᱨᱮᱜᱮᱧ ᱟᱞᱟᱣ ᱟᱠᱟᱫ ᱛᱟᱦᱮᱸᱫ, ᱟᱞᱟᱣ ᱠᱟᱛᱮ ᱠᱚᱣᱴᱟᱹ ᱨᱤᱧ ᱫᱚᱦᱚ ᱞᱮᱜᱼᱟ᱾ ᱟᱫᱚ ᱚᱱᱟᱜᱮ ᱱᱤᱛᱚᱜ ᱫᱚᱧ ᱞᱚᱦᱚᱫ ᱧᱚᱜ ᱠᱟᱫᱟ ᱫᱟᱜ ᱨᱮ, ᱞᱚᱦᱚᱫ ᱠᱟᱛᱮ ᱱᱤᱛᱚᱜ ᱤᱧ ᱚᱱᱟᱜᱤᱧ ᱨᱤᱫ ᱞᱟᱹᱜᱤᱫᱼᱟ᱾ ᱟᱨ ᱚᱱᱟ ᱦᱚᱸ ᱠᱟᱹᱴᱤᱡ ᱤᱧ ᱠᱚᱴᱮᱡ ᱯᱚᱥᱟᱜ ᱧᱚᱜᱮᱜᱼᱟ, ᱟᱨ ᱵᱟᱝ ᱠᱚᱴᱮᱡ ᱯᱚᱥᱟᱜ ᱞᱮᱠᱷᱟᱱ ᱚᱱᱟ ᱦᱚᱸ ᱯᱷᱟᱱᱴᱤᱞᱚᱜᱼᱟ ᱱᱟᱦᱟᱜ, ᱟᱨ ᱫᱷᱤᱨᱤ ᱱᱟᱦᱟᱜ ᱚᱱᱠᱟ ᱵᱟᱭ ᱵᱟᱹᱭᱥᱟᱹᱜᱼᱟ ᱪᱮᱛᱟᱱ ᱥᱮᱫ ᱜᱩᱲᱜᱩ ᱫᱷᱤᱨᱤ᱾ ᱟᱫᱚ ᱚᱱᱟ ᱪᱤᱠᱟᱹ ᱚᱱᱟ ᱦᱚᱸ ᱠᱟᱹᱴᱤᱡ ᱤᱧ ᱠᱚᱴᱮᱡ ᱯᱚᱥᱟᱜ ᱧᱚᱜ ᱠᱮᱜᱼᱟ, ᱠᱚᱴᱮᱡ ᱯᱚᱥᱟᱜ ᱠᱟᱛᱮᱧ ᱨᱤᱫ ᱮᱫᱟ᱾ ᱟᱨ ᱫᱟᱜ ᱠᱟᱹᱴᱤᱡ ᱤᱧ ᱞᱟᱜᱟᱣᱟᱜ ᱠᱟᱱᱟ᱾ ᱠᱟᱡᱩ ᱫᱚ ᱮᱢᱱᱤ ᱦᱚᱸ ᱫᱷᱤᱨᱤ ᱨᱮ ᱨᱤᱫ ᱞᱮᱠᱷᱟᱱ ᱫᱚ ᱫᱚᱢᱮ ᱞᱟᱴᱷᱟᱜᱼᱟ ᱫᱷᱤᱨᱤ ᱨᱮ, ᱟᱨ ᱜᱨᱟᱭᱮᱱᱰᱟᱨ ᱨᱮ ᱫᱟᱜ ᱢᱮᱥᱟ ᱜᱩᱸᱰᱟᱹ ᱞᱮᱠᱷᱟᱱ ᱫᱚ ᱚᱱᱠᱟ ᱫᱚ ᱵᱟᱭ ᱞᱟᱴᱷᱟᱜᱼᱟ᱾ ᱟᱫᱚ ᱟᱹᱰᱤ ᱞᱚᱜᱚᱱ ᱦᱩᱭᱩᱜᱼᱟ ᱱᱚᱣᱟ ᱫᱚ, ᱠᱟᱡᱩ ᱨᱤᱫ ᱫᱚ ᱥᱚᱢᱚᱭ ᱫᱚ ᱵᱟᱭ ᱦᱟᱛᱟᱣᱟ, ᱟᱨ ᱜᱩᱸᱰᱟᱹ ᱦᱚᱸ ᱜᱩᱸᱰᱟᱹᱜᱼᱟ ᱟᱹᱰᱤ ᱪᱮᱦᱨᱟ᱾ ᱱᱚᱜᱼᱚᱭ ᱤᱧ ᱨᱤᱫ ᱦᱩᱭ ᱠᱮᱜᱼᱟ, ᱱᱚᱜᱼᱚᱭ ᱯᱮ ᱧᱮᱞᱮᱜᱼᱟ᱾ ᱟᱨ ᱛᱤᱱᱟᱹᱜ ᱪᱮᱦᱨᱟ ᱢᱤᱫ ᱜᱷᱟᱹᱲᱤᱡ ᱨᱮ ᱨᱤᱫ ᱦᱩᱭᱮᱱᱟ᱾ ᱟᱨ ᱱᱚᱣᱟ ᱦᱚᱸ ᱢᱤᱫᱴᱟᱝ ᱜᱤᱱᱟᱹ ᱨᱤᱧ ᱫᱚᱦᱚᱭᱮᱜᱼᱟ᱾ ᱟᱨ ᱱᱚᱣᱟ ᱫᱚ ᱯᱳᱥᱛᱚ ᱠᱟᱹᱴᱤᱡ ᱤᱧ ᱦᱟᱛᱟᱣ ᱮᱫᱟ, ᱱᱚᱜᱼᱚᱭ 1 ᱪᱟᱢᱚᱪ, ᱚᱱᱟ ᱪᱟᱢᱚᱪ ᱛᱮ 1 ᱪᱟᱢᱚᱪ, 1 ᱪᱟᱢᱚᱪ ᱜᱮ ᱟᱱᱫᱟᱡᱽ᱾ ᱟᱨ ᱚᱱᱟ ᱦᱚᱸ ᱫᱟᱜ ᱠᱟᱹᱴᱤᱡ ᱤᱧ ᱞᱟᱜᱟᱣᱟᱜ ᱠᱟᱱᱟ ᱫᱷᱤᱨᱤ ᱨᱮ᱾ ᱫᱟᱜ ᱞᱟᱜᱟᱣ ᱠᱟᱛᱮ ᱜᱤᱧ ᱨᱤᱫᱟ᱾ ᱯᱳᱥᱛᱚ ᱫᱚ ᱠᱟᱹᱴᱤᱡ ᱮᱢᱱᱤ ᱨᱚᱦᱚᱲ ᱛᱮᱦᱚᱸ ᱨᱤᱫ ᱜᱟᱱᱚᱜ ᱜᱮᱭᱟ, ᱟᱫᱚ ᱤᱧ ᱫᱚ ᱫᱟᱜ ᱠᱟᱹᱴᱤᱡ ᱤᱧ ᱞᱟᱜᱟᱣᱟᱜ ᱠᱟᱱᱟ᱾ ᱡᱚᱛᱚ ᱨᱮᱜᱮ ᱫᱟᱜ ᱜᱮ ᱠᱟᱹᱴᱤᱡ ᱞᱟᱜᱟᱣ, ᱠᱟᱹᱴᱤᱡ ᱠᱟᱹᱴᱤᱡ ᱞᱟᱜᱟᱣ ᱠᱟᱛᱮ ᱜᱤᱧ ᱨᱤᱫᱮᱜᱼᱟ᱾ ᱟᱨ ᱱᱚᱣᱟ ᱦᱚᱸ ᱯᱳᱥᱛᱚ ᱦᱚᱸ ᱨᱤᱫ ᱦᱩᱭᱮᱱᱟ᱾ ᱟᱫᱚ ᱠᱟᱡᱩ ᱟᱨ ᱯᱳᱥᱛᱚ ᱫᱚ ᱢᱤᱫᱴᱟᱝ ᱵᱟᱹᱴᱤ ᱨᱮᱜᱮᱧ ᱫᱚᱦᱚᱭᱮᱜᱼᱟ, ᱚᱱᱟ ᱫᱚ ᱮᱠᱤ ᱡᱤᱱᱤᱥ ᱠᱟᱱᱟ, ᱟᱨ ᱢᱤᱫᱴᱷᱮᱱ ᱜᱮ ᱚᱱᱟ ᱫᱚᱧ ᱫᱚᱦᱚᱭᱮᱜᱼᱟ᱾ ᱟᱫᱚ ᱱᱚᱜᱼᱚᱭ ᱨᱤᱫ ᱦᱩᱭᱮᱱᱟ, ᱟᱨ ᱱᱚᱜᱼᱚᱭ ᱫᱷᱤᱨᱤ ᱨᱮ ᱞᱟᱴᱷᱟ ᱟᱠᱟᱱᱟ᱾ ᱱᱚᱣᱟ ᱫᱷᱤᱨᱤ ᱦᱚᱸ ᱠᱟᱹᱴᱤᱡ ᱤᱧ ᱠᱷᱟᱭᱚᱜ ᱯᱷᱟᱨᱪᱟ ᱧᱚᱜᱮᱜᱼᱟ, ᱟᱹᱰᱤ ᱰᱷᱮᱨ ᱱᱚᱣᱟ ᱨᱮ ᱯᱳᱥᱛᱚ ᱠᱚ ᱞᱟᱴᱷᱟ ᱟᱠᱟᱱᱟ ᱛᱚ᱾ ᱟᱨ ᱱᱩᱠᱩ ᱧᱮᱞᱮᱫ ᱠᱚᱣᱟ ᱵᱚᱱ, ᱱᱩᱠᱩ ᱫᱚ ᱥᱟᱱᱛᱟᱲ ᱛᱮᱫᱚ ᱪᱤᱞᱤ ᱵᱚ ᱢᱮᱛᱟ ᱠᱚᱣᱟ? ᱤᱪᱟᱹᱜ, ᱥᱮᱬᱟ ᱤᱪᱟᱹᱜ, ᱟᱨ ᱤᱝᱞᱤᱥ ᱛᱮᱢᱟ ᱱᱟᱦᱟᱜ ᱞᱚᱵᱥᱴᱟᱨ ᱠᱚ ᱢᱮᱛᱟ ᱠᱚᱣᱟ᱾ ᱟᱫᱚ ᱩᱱᱠᱩ ᱜᱮᱧ ᱩᱛᱩ ᱠᱚ ᱞᱟᱹᱜᱤᱫ ᱛᱮᱦᱮᱧ ᱫᱚ᱾ ᱟᱨ ᱱᱩᱠᱩ ᱯᱩᱱᱭᱟ ᱟᱠᱚ, ᱱᱩᱠᱩ ᱢᱟᱨᱟᱝ ᱢᱟᱨᱟᱝ ᱠᱚ, ᱰᱷᱮᱨ ᱜᱮᱠᱚ ᱢᱟᱨᱟᱝ ᱢᱟᱨᱟᱝᱟ᱾ ᱟᱹᱨᱩᱵ ᱯᱷᱟᱨᱪᱟ ᱟᱠᱟᱫ ᱠᱚᱣᱟᱹᱧ᱾ ᱟᱹᱨᱩᱵ ᱥᱚᱢᱚᱭ ᱢᱟ ᱵᱟᱹᱧ ᱫᱮᱠᱷᱟᱣ ᱫᱟᱲᱮᱭᱟᱫ ᱯᱮᱭᱟ, ᱥᱟᱞᱟ ᱥᱚᱢᱚᱭ ᱟᱨ ᱟᱹᱨᱩᱵ ᱥᱚᱢᱚᱭ ᱢᱟ, ᱟᱫᱚ ᱛᱟᱭᱚᱢ ᱛᱮᱜᱮᱧ ᱫᱮᱠᱷᱟᱣ ᱟᱯᱮ ᱠᱟᱱᱟ᱾ ᱟᱨ ᱱᱚᱜᱼᱚᱭ ᱯᱮ ᱧᱮᱞᱟ ᱠᱟᱴᱟ ᱛᱮᱫ ᱛᱤᱱᱟᱹᱜ ᱢᱚᱴᱟ, ᱚᱱᱮ ᱡᱟᱹᱱᱩᱢ ᱡᱟᱹᱱᱩᱢ ᱜᱮ ᱧᱮᱞᱚᱜ ᱠᱟᱱᱟ᱾ ᱩᱱᱠᱩᱣᱟᱜ ᱤᱭᱟᱹ ᱫᱚ ᱟᱹᱰᱤ ᱡᱟᱹᱱᱩᱢ ᱜᱮᱭᱟ᱾ ᱱᱚᱜᱼᱚᱭ ᱚᱱᱮ ᱪᱮᱫ ᱞᱮᱠᱟ ᱨᱮᱛ ᱨᱮᱛ ᱵᱩᱡᱷᱟᱹᱜ ᱠᱟᱱᱟ ᱠᱟᱹᱴᱩᱵ ᱨᱮ᱾ ᱱᱤᱦᱟᱹᱛ ᱥᱮᱬᱟ ᱥᱮᱬᱟ ᱡᱟᱹᱱᱩᱢ ᱛᱟᱠᱚ᱾ ᱟᱨ ᱠᱟᱴᱟ ᱦᱚᱸ ᱩᱱᱟᱹᱜ ᱜᱮ ᱢᱚᱴᱟ ᱢᱚᱴᱟ ᱛᱟᱠᱚ᱾ ᱟᱫᱚ ᱱᱚᱣᱟ ᱦᱚᱸ ᱵᱟᱹᱧ ᱜᱤᱰᱤ ᱠᱟᱜᱼᱟ, ᱟᱞᱮ ᱫᱚ ᱵᱟᱞᱮ ᱜᱤᱰᱤ ᱜᱮᱭᱟ᱾ ᱱᱚᱣᱟ ᱦᱚᱸᱞᱮ ᱩᱛᱩᱭᱟ, ᱱᱚᱣᱟ ᱩᱛᱩ ᱠᱟᱛᱮ ᱞᱮ ᱡᱚᱢᱟ᱾ ᱵᱷᱤᱛᱤᱨ ᱨᱮ ᱫᱟᱹᱞ ᱛᱟᱦᱮᱱ, ᱡᱤᱞ ᱛᱟᱦᱮᱱ ᱜᱮᱛᱟ ᱠᱚᱣᱟ, ᱫᱟᱹᱞ ᱫᱚ ᱵᱷᱩᱞᱤᱧ ᱞᱟᱹᱭ ᱠᱮᱜᱼᱟ᱾ ᱟᱨ ᱡᱤᱞ ᱛᱟᱦᱮᱱᱟ, ᱚᱱᱟ ᱡᱤᱞ ᱟᱹᱰᱤ ᱵᱮᱥ ᱵᱩᱡᱷᱟᱹᱜᱼᱟ ᱡᱚᱢ ᱨᱮ, ᱚᱱᱟᱛᱮ ᱟᱞᱮ ᱫᱚ ᱱᱚᱣᱟ ᱦᱚᱸ ᱵᱟᱞᱮ ᱜᱤᱰᱤ ᱠᱟᱜᱼᱟ᱾ ᱟᱨ ᱢᱚᱴᱟ ᱢᱚᱴᱟ ᱜᱮᱭᱟ ᱛᱚ᱾ ᱟᱨ ᱫᱚ ᱛᱚᱵᱮ ᱱᱤᱛᱚᱜ ᱫᱚ ᱵᱩᱞᱩᱝ ᱠᱟᱹᱴᱤᱡ ᱤᱧ ᱢᱟᱠᱷᱟᱣ ᱟᱠᱚ ᱠᱟᱱᱟ᱾ ᱱᱩᱠᱩ ᱚᱠᱚᱭ ᱱᱟᱦᱟᱜ ᱚᱠᱟ ᱞᱮᱠᱟ ᱯᱮ ᱩᱛᱩᱭ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱤᱧ ᱡᱟᱦᱟᱸ ᱞᱮᱠᱟᱧ ᱩᱛᱩᱭᱟ, ᱚᱱᱠᱟ ᱤᱧ ᱫᱚ ᱱᱟᱦᱟᱜ ᱤᱧ ᱩᱛᱩᱭᱟ᱾ ᱵᱩᱞᱩᱝ ᱟᱨ ᱥᱟᱥᱟᱝ ᱤᱧ ᱞᱟᱜᱟᱣ ᱟᱠᱚ ᱠᱟᱱᱟ᱾ ᱵᱩᱞᱩᱝ ᱥᱟᱥᱟᱝ ᱞᱟᱜᱟᱣ ᱠᱟᱛᱮ ᱟᱫᱚᱧ ᱢᱟᱠᱷᱟᱣ ᱧᱚᱜᱮᱫ ᱠᱚᱣᱟ ᱠᱟᱹᱴᱤᱡ᱾ ᱟᱨ ᱢᱟᱲᱟᱝ ᱨᱮᱫᱚ ᱵᱟᱹᱧ ᱢᱟᱠᱷᱟᱣ ᱟᱠᱟᱫ ᱠᱚᱣᱟ, ᱟᱹᱨᱩᱵ ᱯᱷᱟᱨᱪᱟ ᱠᱟᱛᱮᱧ ᱫᱚᱦᱚ ᱞᱮᱫ ᱠᱚᱣᱟ᱾ ᱟᱫᱚ ᱱᱤᱛᱚᱜ ᱜᱤᱧ ᱢᱟᱠᱷᱟᱣ ᱩᱛᱟᱹᱨ ᱟᱠᱚ ᱠᱟᱱᱟ᱾ ᱢᱟᱠᱷᱟᱣ ᱠᱟᱛᱮ ᱟᱨᱤᱧ ᱵᱷᱟᱡᱟ ᱧᱚᱜ ᱠᱚᱣᱟ ᱱᱟᱦᱟᱜ ᱱᱟᱥᱮ ᱫᱷᱟᱨᱟ᱾ ᱟᱫᱚ ᱴᱷᱤᱠ ᱜᱮᱭᱟ ᱛᱚᱵᱮ, ᱟᱨ ᱱᱚᱜᱼᱚᱭ ᱧᱮᱞ ᱛᱟᱵᱚᱱ ᱯᱮ, ᱵᱷᱤᱰᱤᱭᱳ ᱫᱚ ᱛᱚᱸᱜᱮ ᱨᱮ ᱛᱟᱦᱮᱱ ᱛᱟᱵᱚᱱ ᱯᱮ᱾ ᱟᱨ ᱱᱤᱛᱚᱜ ᱱᱚᱜᱼᱚᱭ ᱠᱟᱴᱟ, ᱱᱚᱣᱟ ᱫᱚ ᱡᱚᱠᱷᱚᱱᱤᱧ, ᱱᱚᱣᱟ ᱞᱟᱦᱟᱧ ᱦᱟᱛᱟᱣ ᱟᱹᱜᱩ ᱞᱮᱫ ᱠᱚ ᱛᱟᱦᱮᱸᱫ, ᱩᱱ ᱥᱚᱢᱚᱭ ᱟᱹᱰᱤ ᱰᱷᱮᱨ ᱠᱚ ᱮᱢᱟᱫᱤᱧ ᱛᱟᱦᱮᱸᱫ ᱱᱚᱣᱟ, ᱪᱮᱫ ᱠᱚ ᱢᱮᱛᱟᱜᱼᱟ, ᱵᱤᱥᱲᱤ, ᱵᱤᱥᱲᱤ ᱢᱟᱫ ᱨᱮᱱᱟᱜ, ᱚᱱᱟ ᱠᱚ ᱮᱢᱟᱫᱤᱧ ᱛᱟᱦᱮᱸᱫ ᱟᱹᱰᱤ ᱰᱷᱮᱨ᱾ ᱟᱫᱚ ᱚᱱᱟᱜᱮ ᱛᱟᱦᱮᱸ ᱞᱮᱱᱟ, ᱟᱫᱚ ᱛᱮᱦᱮᱧ ᱩᱱᱠᱩᱧ ᱞᱟᱜᱟᱣ ᱟᱠᱚ ᱠᱟᱱᱟ᱾ ᱟᱨ ᱱᱚᱜᱼᱚᱭ ᱤᱧ ᱫᱮᱠᱷᱟᱣ ᱟᱯᱮ ᱠᱟᱱᱟ, ᱚᱱᱮ ᱜᱮᱫ ᱠᱟᱛᱮ ᱞᱟᱡ ᱛᱮᱫ ᱩᱰᱩᱠ ᱦᱩᱭᱩᱜᱼᱟ᱾ ᱤᱪᱟᱹᱜ ᱦᱟᱹᱠᱩ ᱟᱫᱚ ᱚᱱᱟ ᱞᱟᱡ ᱛᱮᱫ ᱜᱮ ᱵᱤᱥᱟᱠᱛᱚᱣᱟ, ᱚᱱᱟ ᱞᱟᱡ ᱛᱮᱫ ᱡᱚᱢ ᱞᱮᱠᱷᱟᱱ ᱜᱮ ᱞᱟᱡ ᱠᱚ ᱵᱟᱹᱲᱤᱡᱚᱜᱼᱟ᱾ ᱚᱱᱮ ᱡᱟᱦᱟᱸᱭ ᱠᱚ ᱵᱟᱠᱚ ᱚᱰᱚᱠ ᱟᱠᱟᱱᱟ, ᱩᱱᱠᱩ ᱫᱚ ᱠᱟᱹᱴᱤᱡ ᱢᱟᱨᱟᱝ ᱧᱚᱜ ᱪᱟᱜᱟᱲ ᱦᱩᱭ ᱠᱟᱱᱟ, ᱟᱨ ᱪᱟᱜᱟᱲ ᱠᱟᱛᱮ ᱚᱱᱟ ᱞᱟᱡ ᱛᱮᱫ ᱚᱰᱚᱠ ᱦᱩᱭ ᱠᱟᱱᱟ᱾ ᱚᱱᱟ ᱞᱟᱡ ᱜᱮ ᱵᱟᱹᱲᱤᱡᱼᱟ, ᱤᱪᱟᱹᱜ ᱦᱟᱹᱠᱩ ᱫᱚ ᱵᱟᱠᱚ ᱵᱟᱹᱲᱤᱡᱼᱟ᱾ ᱟᱫᱚ ᱚᱱᱟᱛᱮ ᱡᱟᱦᱟᱸᱭ ᱠᱚ ᱵᱟᱠᱚ ᱚᱪᱚᱜᱟᱠᱚ, ᱩᱱᱠᱩ ᱫᱚ ᱞᱟᱡ ᱵᱟᱹᱲᱤᱡᱚᱜ ᱜᱮᱭᱟ, ᱚᱱᱟᱛᱮ ᱵᱮᱥᱤ ᱤᱪᱟᱹᱜ ᱡᱚᱢ ᱫᱚ᱾ ᱟᱫᱚ ᱱᱩᱠᱩ ᱫᱚ ᱡᱟᱦᱟᱸ ᱛᱤᱱᱟᱹᱜ ᱜᱮᱢ ᱡᱚᱢ ᱠᱚᱣᱟ, ᱱᱩᱠᱩᱣᱟᱜ ᱡᱚᱢ ᱛᱮᱫᱚ ᱞᱟᱡ ᱫᱚ ᱵᱟᱝ ᱵᱟᱹᱲᱤᱡᱚᱜᱼᱟ, ᱡᱮᱦᱮᱛᱩ ᱟᱵᱚ ᱫᱚ ᱱᱟᱦᱟᱜ ᱵᱷᱟᱜᱮ ᱴᱷᱤᱠ ᱜᱮᱵᱚ ᱯᱚᱨᱤᱥᱠᱟᱨ ᱠᱚᱣᱟ, ᱟᱨ ᱞᱟᱡ ᱠᱚᱦᱚᱸ ᱵᱚ ᱚᱰᱚᱠᱟ, ᱟᱨ ᱦᱚᱴᱚᱜ ᱴᱷᱮᱱ ᱢᱚᱭᱞᱟ ᱛᱟᱦᱮᱱᱟ, ᱚᱱᱟ ᱢᱚᱭᱞᱟ ᱠᱚᱦᱚᱸ ᱯᱚᱨᱤᱥᱠᱟᱨ ᱦᱩᱭ ᱟᱠᱟᱱᱟ, ᱚᱱᱟ ᱦᱚᱸ ᱵᱷᱟᱜᱮ ᱪᱮᱨᱦᱟ᱾ ᱟᱨ ᱱᱩᱠᱩ, ᱟᱨ ᱧᱮᱞ ᱛᱮᱫᱚ ᱩᱱᱟᱹᱜ ᱥᱮᱬᱟ ᱵᱟᱝ ᱠᱚ ᱧᱮᱞᱚᱜ ᱠᱟᱱ ᱨᱮᱦᱚᱸ, ᱟᱹᱰᱤ ᱥᱮᱬᱟ ᱥᱮᱬᱟ ᱦᱟᱹᱠᱩ᱾ ᱟᱫᱚ ᱛᱩᱞᱟᱹᱣ ᱱᱟᱦᱟᱜ ᱵᱟᱹᱧ ᱜᱟᱱ ᱟᱠᱟᱫᱼᱟ, ᱥᱮᱬᱟ ᱵᱟᱹᱧ ᱫᱮᱠᱷᱟᱣ ᱫᱟᱲᱮᱭᱟᱯᱮ ᱠᱟᱱᱟ, ᱚᱱᱟ ᱪᱤᱠᱟᱹ ᱟᱫᱚ ᱵᱟᱯᱮ ᱵᱩᱡᱷᱟᱹᱣ ᱫᱟᱲᱮᱭᱟᱜ ᱠᱟᱱᱟ, ᱵᱟᱠᱷᱟᱱ ᱱᱩᱠᱩ ᱫᱚ ᱟᱹᱰᱤ ᱥᱮᱬᱟ ᱥᱮᱬᱟ ᱜᱮᱭᱟ ᱠᱚ᱾ ᱟᱨ ᱴᱷᱤᱠ ᱜᱮᱭᱟ ᱛᱚᱵᱮ, ᱟᱨ ᱱᱤᱛᱚᱜ ᱫᱚ ᱱᱚᱜᱼᱚᱭ ᱜᱮᱥᱤᱧ ᱡᱩᱞ ᱠᱮᱜᱼᱟ ᱟᱨ ᱠᱚᱲᱦᱟᱧ ᱰᱷᱤᱯᱟᱹᱣ ᱠᱟᱫᱟ, ᱥᱩᱱᱩᱢᱤᱧ ᱫᱩᱞᱮᱜᱼᱟ᱾ ᱱᱚᱣᱟ ᱥᱩᱱᱩᱢ ᱞᱚᱞᱚ ᱞᱮᱱᱠᱷᱟᱱ ᱟᱫᱚ ᱤᱧ ᱥᱩᱱᱩᱢ ᱨᱮ ᱠᱟᱹᱴᱤᱡ ᱱᱟᱥᱮ ᱫᱷᱟᱨᱟᱧ ᱵᱷᱟᱡᱟ ᱠᱚᱣᱟ᱾ ᱟᱫᱚ ᱱᱩᱠᱩ ᱦᱟᱹᱠᱩ ᱵᱷᱟᱡᱟ ᱫᱚ ᱠᱟᱹᱴᱤᱡ ᱥᱩᱱᱩᱢ ᱦᱚᱸ ᱰᱷᱮᱨ ᱫᱷᱟᱨᱟ ᱜᱮ ᱞᱟᱜᱟᱜ ᱜᱮᱭᱟ, ᱠᱚᱢ ᱥᱩᱱᱩᱢ ᱨᱮᱫᱚ ᱵᱟᱠᱚ ᱦᱩᱭᱩᱜᱼᱟ, ᱡᱮᱦᱮᱛᱩ ᱥᱮᱬᱟ ᱥᱮᱬᱟ ᱜᱮᱭᱟ ᱠᱚ᱾ ᱟᱨ ᱚᱱᱟ ᱠᱷᱟᱹᱭᱩᱜ ᱠᱚᱲᱦᱟ ᱨᱮ ᱵᱷᱟᱡᱟ ᱦᱚᱸ ᱵᱟᱠᱚ ᱜᱟᱱᱚᱜᱼᱟ, ᱡᱮᱦᱮᱛᱩ ᱠᱟᱴᱷᱤᱧ ᱞᱟᱜᱟᱣ ᱟᱠᱟᱫ ᱠᱚᱣᱟ᱾ ᱩᱱᱠᱩ ᱢᱟ ᱠᱩᱲᱪᱩᱝ ᱢᱟ ᱵᱟᱠᱚ ᱠᱩᱲᱪᱩᱝ ᱫᱟᱲᱮᱭᱟᱜᱼᱟ ᱱᱟᱦᱟᱜ, ᱡᱷᱟᱹᱞ ᱜᱮᱠᱚ ᱛᱟᱦᱮᱱᱟ᱾ ᱟᱫᱚ ᱚᱱᱟ ᱯᱷᱞᱟᱴ ᱵᱟᱞᱟ ᱠᱚᱲᱟᱦᱤ ᱨᱮᱫᱚ ᱟᱹᱰᱤ ᱰᱷᱮᱨ ᱥᱩᱱᱩᱢ ᱞᱟᱜᱟᱜᱼᱟ᱾ ᱟᱨ ᱚᱱᱟᱨᱮ ᱪᱷᱟᱰᱟ ᱵᱷᱟᱡᱟ ᱦᱚᱸ ᱵᱟᱠᱚ ᱜᱟᱱᱚᱜᱼᱟ᱾ ᱟᱫᱚ ᱚᱱᱠᱟᱱᱟᱜ ᱠᱚᱲᱦᱟ ᱨᱮᱜᱮ ᱱᱤᱛᱚᱜ ᱫᱚᱧ ᱵᱷᱟᱡᱟᱭᱮᱫ ᱠᱚᱣᱟ, ᱚᱱᱟ ᱪᱤᱠᱟᱹ᱾ ᱟᱨ ᱥᱩᱱᱩᱢ ᱫᱚ ᱠᱟᱹᱴᱤᱡ ᱞᱟᱜᱟᱣ ᱧᱚᱜᱚᱜ ᱜᱮᱭᱟ᱾ ᱟᱨ ᱱᱩᱠᱩ ᱟᱹᱰᱤ ᱥᱟᱵᱫᱷᱟᱱ ᱧᱚᱜ ᱛᱮᱜᱮ ᱩᱞᱴᱟᱹᱣ ᱟᱹᱪᱩᱨ ᱟᱠᱚ ᱦᱩᱭᱩᱜᱼᱟ, ᱵᱟᱠᱷᱟᱱ ᱫᱚ ᱟᱨ ᱠᱚ ᱤᱭᱟᱹ, ᱚᱱᱟ ᱠᱷᱩᱱᱛᱤ ᱛᱮᱜᱮ ᱱᱟᱦᱟᱜ ᱠᱚ ᱜᱮᱡᱮᱨᱚᱜᱼᱟ ᱠᱚ᱾ ᱚᱱᱟ ᱪᱤᱠᱟᱹ ᱟᱫᱚ ᱠᱟᱹᱴᱤᱡ ᱥᱟᱵᱫᱷᱟᱱ ᱧᱚᱜ ᱛᱮᱜᱮᱧ ᱩᱞᱴᱟᱹᱣ ᱟᱹᱪᱩᱨ ᱟᱠᱚ ᱠᱟᱱᱟ᱾ ᱟᱨ ᱥᱮᱬᱟ ᱦᱚᱸᱠᱚ ᱥᱮᱬᱟ ᱧᱚᱜ ᱜᱮᱭᱟ, ᱟᱨ ᱵᱟᱨᱭᱟ ᱵᱟᱨᱭᱟ ᱜᱮ, ᱚᱱᱟ ᱪᱤᱠᱟᱹᱧ ᱵᱷᱟᱡᱟᱭᱮᱫ ᱠᱚᱣᱟ᱾ ᱟᱫᱚ ᱩᱱᱠᱩ ᱩᱞᱴᱟᱹ ᱩᱞᱴᱤ ᱠᱟᱛᱮ ᱠᱟᱹᱴᱤᱡ ᱵᱷᱟᱡᱟ ᱧᱚᱜ ᱦᱩᱭᱩᱜᱼᱟ, ᱫᱚᱢᱮ ᱫᱚ ᱵᱟᱝ ᱵᱷᱟᱡᱟ ᱦᱩᱭᱩᱜᱼᱟ᱾ ᱡᱩᱞ ᱫᱚ ᱠᱟᱹᱴᱤᱡ ᱠᱚᱢ ᱜᱮ ᱦᱩᱭᱩᱜᱼᱟ, ᱵᱟᱠᱷᱟᱱ ᱱᱚᱜᱼᱚ ᱱᱚᱝᱠᱟ ᱫᱷᱩᱣᱟᱹᱜᱼᱟ ᱟᱹᱰᱤ ᱵᱟᱹᱲᱛᱤ᱾ ᱟᱫᱚ ᱱᱚᱜᱼᱚᱭ ᱵᱷᱟᱡᱟ ᱱᱩᱠᱤᱱ ᱫᱚᱠᱤᱱ ᱦᱩᱭᱱᱟ᱾ ᱟᱨ ᱡᱩᱞ ᱫᱚ ᱫᱚᱢᱮ, ᱢᱟᱱᱮ ᱠᱚᱢ ᱩᱛᱟᱹᱨ ᱦᱚᱸ ᱵᱟᱝᱟ ᱟᱨ ᱵᱮᱥᱤ ᱦᱚᱸ ᱵᱟᱝᱟ, ᱢᱤᱰᱤᱭᱟᱢ ᱨᱮ ᱫᱚᱦᱚ ᱦᱩᱭᱩᱜᱼᱟ ᱡᱩᱞ ᱫᱚ᱾ ᱟᱨ ᱱᱩᱠᱤᱱ ᱟᱨ ᱵᱟᱨᱭᱟ ᱦᱮᱱᱟᱜ ᱠᱤᱱᱟ, ᱱᱩᱠᱤᱱ ᱦᱚᱸᱧ ᱵᱷᱟᱡᱟ ᱩᱛᱟᱹᱨ ᱠᱤᱱᱟ, ᱱᱩᱠᱤᱱ ᱤᱧ ᱠᱷᱟᱸᱡᱚ ᱠᱤᱱᱟ᱾ ᱱᱩᱠᱤᱱ ᱦᱚᱸ ᱚᱱᱠᱟᱜᱮ ᱦᱟᱱᱠᱤᱱ ᱞᱮᱠᱟᱜᱮ ᱩᱞᱴᱟᱹ ᱩᱞᱴᱤ ᱠᱟᱛᱮ ᱱᱟᱦᱟᱜ ᱠᱟᱹᱴᱤᱡ ᱱᱚᱣᱟ ᱫᱷᱟᱨᱮ ᱠᱷᱟᱸᱡᱚ ᱠᱟᱛᱮ ᱱᱤᱛᱚᱜ ᱫᱚ ᱠᱟᱹᱴᱤᱡ ᱱᱚᱣᱟ ᱫᱷᱟᱨᱮ ᱵᱷᱟᱡᱟ ᱧᱚᱜ ᱦᱚᱪᱚ ᱟᱹᱠᱤᱱᱟ, ᱛᱟᱨᱯᱚᱨᱮᱧ ᱩᱞᱴᱟᱹᱣ ᱟᱹᱪᱩᱨ ᱟᱹᱠᱤᱱᱟ᱾ ᱟᱫᱚ ᱢᱤᱫᱴᱟᱝ ᱤᱭᱟᱹ ᱠᱷᱩᱱᱛᱤ ᱛᱮᱫᱚ ᱩᱞᱴᱟᱹᱣ ᱵᱟᱹᱧ ᱩᱞᱴᱟᱹᱣ ᱫᱟᱲᱮᱭᱟᱠᱤᱱ ᱠᱟᱱᱟ, ᱟᱫᱚ ᱚᱱᱟᱛᱮ ᱵᱟᱨᱭᱟ ᱠᱷᱩᱱᱛᱤᱧ ᱥᱟᱯᱳᱨᱴ ᱤᱧ ᱦᱟᱛᱟᱣ ᱠᱟᱫᱟ᱾ ᱵᱟᱨᱭᱟ ᱠᱷᱩᱱᱛᱤ ᱛᱮᱜᱮ, ᱥᱮᱬᱟ ᱦᱚᱸᱠᱤᱱ ᱥᱮᱬᱟ ᱧᱚᱜ ᱜᱮᱭᱟ, ᱪᱷᱟᱱᱛᱟ ᱛᱮᱫᱚ ᱦᱩᱱᱟᱹᱝ ᱠᱤᱱ ᱩᱞᱴᱟᱹᱣ ᱠᱚᱜ ᱜᱮᱭᱟ᱾ ᱟᱫᱚ ᱚᱱᱠᱟᱱ ᱪᱷᱟᱱᱛᱟ ᱠᱚ ᱵᱟᱹᱱᱩᱜ ᱟᱠᱟᱫ ᱛᱤᱧᱟᱹ, ᱚᱱᱟ ᱪᱤᱠᱟᱹ ᱤᱧ ᱫᱚ ᱱᱚᱣᱟ ᱛᱮᱜᱮᱧ ᱩᱞᱴᱟᱹᱣᱮᱫᱼᱟ, ᱩᱞᱴᱟᱹᱣᱮᱫ ᱠᱚᱣᱟ, ᱱᱚᱣᱟ ᱛᱮᱜᱮ ᱤᱧ ᱵᱷᱟᱡᱟᱭᱮᱫ ᱠᱚᱣᱟ᱾ ᱵᱟᱠᱷᱟᱡ ᱫᱚ ᱚᱱᱟ ᱪᱷᱟᱱᱛᱟ ᱞᱮᱠᱟᱱᱟᱜ ᱪᱷᱟᱹᱠᱱᱤ ᱠᱚ ᱛᱟᱦᱮᱱ ᱠᱷᱟᱱ ᱫᱚ ᱚᱱᱟᱛᱮ ᱵᱷᱟᱹᱜᱤ ᱪᱮᱦᱨᱟ ᱜᱮ ᱜᱟᱱᱚᱜᱼᱟ ᱦᱩᱱᱟᱹᱝ᱾ ᱟᱫᱚ ᱵᱟᱹᱱᱩᱜ ᱟᱠᱟᱫᱼᱟ ᱤᱧ ᱴᱷᱮᱱ ᱚᱱᱟ ᱱᱤᱛᱚᱜ ᱫᱚ, ᱚᱱᱟ ᱪᱤᱠᱟᱹ ᱱᱚᱣᱟ ᱛᱮᱜᱮ ᱱᱩᱠᱤᱱ ᱦᱚᱸᱠᱤᱱ ᱵᱷᱟᱡᱟ ᱦᱩᱭᱮᱱᱟ᱾ ᱟᱫᱚᱧ ᱨᱚᱞ ᱠᱮᱫ ᱠᱚᱣᱟ ᱟᱨ ᱥᱩᱱᱩᱢ ᱠᱟᱹᱴᱤᱡ ᱤᱧ ᱠᱚᱢ ᱫᱷᱟᱨᱟ ᱠᱮᱜᱼᱟ, ᱟᱹᱰᱤ ᱰᱷᱮᱨ ᱥᱩᱱᱩᱢ ᱛᱟᱦᱮᱸ ᱠᱟᱱᱟ, ᱚᱱᱟ ᱠᱚᱢ ᱧᱚᱜ ᱠᱮᱫ ᱛᱤᱧ ᱟᱨ ᱚᱱᱟ ᱠᱚᱲᱦᱟ ᱨᱮᱜᱮ ᱚᱱᱟ ᱡᱟᱦᱟᱸ ᱥᱟᱨᱮᱡ ᱥᱩᱱᱩᱢ ᱚᱱᱟ ᱨᱮᱜᱮᱧ ᱤᱥᱤᱱᱮᱫ ᱠᱚᱣᱟ᱾ ᱟᱫᱚ ᱨᱚᱦᱚᱲ ᱢᱟᱹᱨᱤᱪ ᱢᱤᱫᱴᱟᱝ ᱜᱚᱴᱟ ᱛᱤᱧ ᱠᱷᱟᱸᱡᱚ ᱟᱫᱟ ᱥᱩᱱᱩᱢ ᱨᱮ, ᱟᱨ ᱜᱚᱨᱚᱢ ᱢᱚᱥᱞᱟ, ᱮᱞᱟᱪ, ᱫᱟᱞᱪᱤᱱᱤ, ᱟᱨ ᱞᱚᱵᱚᱝ ᱫᱚ ᱵᱟᱹᱧ ᱞᱟᱜᱟᱣᱮᱫᱼᱟ, ᱮᱞᱟᱪ ᱟᱨ ᱫᱟᱞᱪᱤᱱᱤ ᱜᱤᱧ ᱞᱟᱜᱟᱣ ᱠᱮᱜᱼᱟ᱾ ᱚᱱᱟ ᱥᱩᱱᱩᱢ ᱨᱮ ᱱᱟᱥᱮ ᱱᱟᱥᱮᱧ ᱵᱷᱟᱡᱟ ᱧᱚᱜ ᱦᱚᱪᱚ ᱟᱫᱟ, ᱢᱤᱫᱴᱟᱝ ᱥᱚ ᱚᱰᱚᱠᱚᱜᱼᱟ᱾ ᱚᱱᱟ ᱜᱚᱨᱚᱢ ᱢᱚᱥᱞᱟ ᱥᱩᱱᱩᱢ ᱨᱮ ᱠᱷᱟᱸᱡᱚ ᱞᱮᱠᱷᱟᱱ ᱥᱚ ᱚᱰᱚᱠᱚᱜᱼᱟ᱾ ᱟᱨ ᱛᱮᱡᱽ ᱯᱟᱛᱟ ᱢᱤᱫᱴᱟᱝ, ᱚᱱᱟ ᱫᱚ ᱢᱟᱨᱟᱝ ᱜᱚᱴᱟ ᱫᱚ ᱵᱟᱹᱧ ᱠᱷᱟᱸᱡᱚ ᱞᱮᱜᱼᱟ, ᱚᱱᱟᱜᱤᱧ ᱜᱷᱟᱹᱰᱤᱡ ᱧᱚᱜ ᱠᱮᱜᱼᱟ, ᱜᱷᱟᱹᱰᱤᱡ ᱧᱚᱜ ᱠᱟᱛᱮᱧ ᱠᱷᱟᱸᱡᱚ ᱠᱮᱜᱼᱟ᱾ ᱟᱫᱚ ᱚᱱᱟ ᱠᱟᱹᱴᱤᱡ ᱵᱷᱟᱡᱟ ᱵᱷᱟᱡᱟ ᱧᱚᱜ ᱮᱱᱟ᱾ ᱟᱫᱚ ᱱᱤᱛᱚᱜ ᱫᱚ ᱚᱱᱮ ᱟᱫᱟ ᱟᱨ ᱨᱟᱹᱥᱩᱱᱤᱧ ᱨᱤᱫ ᱞᱮᱫ ᱫᱚ ᱢᱤᱫᱴᱷᱮᱱ, ᱚᱱᱟᱜᱤᱧ ᱠᱷᱟᱸᱡᱚ ᱩᱛᱟᱹᱨ ᱠᱮᱜᱼᱟ᱾ ᱚᱱᱟ ᱠᱷᱟᱸᱡᱚ ᱠᱟᱛᱮ ᱚᱱᱟ ᱠᱟᱹᱴᱤᱡ ᱤᱧ ᱜᱷᱟᱱᱴᱟ ᱜᱷᱟᱱᱴᱟ ᱧᱚᱜᱮᱜᱼᱟ, ᱱᱟᱥᱮ ᱱᱟᱥᱮᱧ ᱵᱷᱟᱡᱟ ᱵᱷᱟᱡᱟ ᱧᱚᱜᱟ, ᱫᱚᱢᱮ ᱫᱚ ᱵᱟᱝᱟ, ᱮᱭ ᱟᱨᱠᱤ ᱵᱮᱨᱮᱞ ᱥᱚ ᱛᱮᱫ ᱪᱟᱵᱟ ᱧᱚᱜᱚᱜ ᱢᱟ᱾ ᱟᱨ ᱱᱤᱛᱚᱜ ᱫᱚ ᱚᱱᱟ ᱯᱮᱸᱭᱟᱡᱽ ᱤᱧ ᱨᱤᱫ ᱞᱮᱫ ᱫᱚ, ᱚᱱᱟ ᱯᱮᱸᱭᱟᱡᱽ ᱤᱧ ᱠᱷᱟᱸᱡᱚ ᱠᱮᱜᱼᱟ᱾ ᱟᱨ ᱯᱮᱸᱭᱟᱡᱽ ᱦᱚᱸ ᱠᱟᱹᱴᱤᱡ ᱱᱟᱥᱮ ᱱᱟᱥᱮ ᱚᱱᱮᱧ ᱵᱷᱟᱡᱟ ᱵᱷᱟᱡᱟ ᱧᱚᱜᱟ, ᱠᱟᱹᱴᱤᱡ ᱚᱞᱯᱚ ᱵᱷᱟᱡᱟ ᱧᱚᱜᱟᱹᱧ᱾ ᱟᱨ ᱥᱟᱥᱟᱝ, ᱤᱧ ᱫᱚᱧ ᱥᱟᱥᱟᱝ ᱤᱧ ᱞᱟᱜᱟᱣ ᱩᱛᱟᱹᱨᱟᱜᱼᱟ᱾ ᱯᱮᱸᱭᱟᱡᱽ, ᱢᱟᱹᱨᱤᱪ, ᱟᱫᱟ, ᱨᱟᱹᱥᱩᱱ ᱠᱚᱧ ᱠᱷᱟᱸᱡᱚ ᱞᱮᱠᱷᱟᱱ ᱫᱚ ᱟᱫᱚ ᱥᱟᱥᱟᱝ ᱤᱧ ᱞᱟᱜᱟᱣ ᱛᱮ᱾ ᱟᱨ ᱱᱚᱣᱟ ᱫᱚ ᱟᱨᱟᱜ ᱢᱟᱹᱨᱤᱪ ᱜᱩᱸᱰᱟᱹ ᱠᱟᱱᱟ᱾ ᱱᱚᱣᱟ ᱫᱚ ᱵᱟᱝ ᱞᱟᱜᱟᱣ ᱨᱮᱦᱚᱸ ᱜᱟᱱᱚᱜ ᱜᱮᱭᱟ, ᱡᱟᱦᱟᱸᱭ ᱢᱚᱱᱮ ᱠᱷᱟᱱ ᱫᱚ ᱞᱟᱜᱟᱣ ᱯᱮ, ᱵᱟᱝᱠᱷᱟᱱ ᱫᱚ ᱵᱟᱝᱟ᱾ ᱟᱫᱚ ᱤᱧ ᱴᱷᱮᱱ ᱢᱮᱱᱟᱜᱼᱟ ᱟᱨ ᱨᱚᱝ ᱦᱚᱸ ᱠᱟᱹᱴᱤᱡ ᱪᱮᱨᱦᱟ ᱫᱷᱟᱨᱟ ᱨᱚᱝᱚᱜᱼᱟ, ᱚᱱᱟ ᱪᱤᱠᱟᱹᱧ ᱞᱟᱜᱟᱣ ᱮᱫᱟ᱾ ᱱᱚᱣᱟ ᱦᱚᱸ ᱠᱟᱹᱴᱤᱡ ᱜᱷᱟᱱᱴᱟ ᱜᱷᱟᱱᱴᱟ ᱠᱟᱛᱮ ᱯᱳᱥᱛᱚᱧ ᱨᱤᱫ ᱞᱮᱫ ᱫᱚ, ᱚᱱᱟ ᱯᱳᱥᱛᱚᱧ ᱞᱟᱜᱟᱣᱟᱫᱼᱟ᱾ ᱟᱨ ᱚᱱᱟ ᱯᱳᱥᱛᱚ ᱦᱚᱸ ᱠᱟᱹᱴᱤᱡ ᱤᱧ ᱵᱷᱟᱡᱟ ᱵᱷᱟᱡᱟ ᱧᱚᱜᱟ, ᱚᱱᱟ ᱢᱚᱥᱞᱟ ᱥᱟᱞᱟᱜ ᱠᱟᱹᱴᱤᱡ ᱵᱷᱟᱡᱟ ᱵᱷᱟᱡᱟ ᱧᱚᱜᱚᱜᱼᱟ᱾ ᱟᱨ ᱱᱚᱣᱟ ᱦᱚᱸ ᱜᱷᱟᱱᱴᱟ ᱜᱷᱟᱱᱴᱟ ᱦᱩᱭᱩᱜᱼᱟ, ᱵᱟᱠᱷᱟᱱ ᱞᱟᱜᱟᱜᱼᱟ᱾ ᱡᱩᱞ ᱫᱚ ᱟᱹᱰᱤ ᱠᱚᱢ ᱜᱮ ᱫᱚᱦᱚ ᱦᱩᱭᱩᱜᱼᱟ, ᱵᱮᱥᱤ ᱡᱩᱞ ᱵᱟᱝ ᱜᱟᱱᱚᱜᱼᱟ ᱢᱚᱥᱞᱟ ᱠᱚᱥᱟᱣ ᱥᱚᱢᱚᱭ ᱫᱚ᱾ ᱟᱨ ᱡᱩᱞ ᱫᱚ ᱠᱚᱢ ᱜᱮ ᱡᱩᱞ ᱦᱩᱭᱩᱜᱼᱟ᱾ ᱟᱨ ᱚᱱᱮ ᱠᱟᱡᱩᱧ ᱨᱤᱫ ᱞᱮᱫ ᱫᱚ, ᱚᱱᱟ ᱠᱟᱡᱩ ᱦᱚᱸ ᱚᱱᱟ ᱫᱟᱜ ᱨᱮ ᱜᱩᱞᱟᱹᱣ ᱠᱟᱛᱮᱧ ᱞᱟᱜᱟᱣ ᱩᱛᱟᱹᱨᱟᱜ ᱠᱟᱱᱟ᱾ ᱟᱨ ᱠᱟᱡᱩ ᱫᱚ ᱠᱟᱹᱴᱤᱡ ᱛᱟᱭᱚᱢ ᱧᱚᱜ ᱛᱮᱜᱮ ᱞᱟᱜᱟᱣ ᱦᱩᱭᱩᱜᱼᱟ, ᱵᱟᱠᱷᱟᱱ ᱫᱚ ᱵᱮᱥᱤ ᱞᱟᱦᱟᱨᱮ ᱞᱟᱜᱟᱣ ᱞᱮᱠᱷᱟᱱ ᱫᱚ ᱞᱟᱴᱷᱟᱜᱼᱟ᱾ ᱟᱨ ᱠᱟᱡᱩ ᱫᱚ ᱡᱮᱦᱮᱛᱩ ᱵᱷᱟᱡᱟ, ᱢᱟᱱᱮ ᱨᱚᱦᱚᱲ ᱠᱚᱲᱦᱟ ᱨᱮ ᱠᱟᱹᱴᱤᱡ ᱤᱧ ᱟᱞᱟᱣ ᱧᱚᱜ ᱟᱠᱟᱫ ᱛᱟᱦᱮᱸᱫ, ᱚᱱᱟᱛᱮ ᱵᱮᱥᱤ ᱫᱚ ᱵᱟᱝ ᱫᱚᱨᱠᱟᱨᱚᱜᱼᱟ ᱠᱚᱥᱟᱣ ᱨᱮᱱᱟᱜ ᱫᱚ, ᱚᱞᱯᱚ ᱠᱷᱟᱱ ᱜᱮ ᱦᱩᱭᱩᱜᱼᱟ᱾ ᱟᱨ ᱚᱱᱟ ᱦᱚᱸ ᱵᱷᱟᱡᱟ ᱦᱩᱭᱮᱱᱟ᱾ ᱵᱷᱟᱡᱟ ᱠᱟᱛᱮ ᱚᱱᱟ ᱡᱟ ᱢᱚᱥᱞᱟ ᱥᱟᱨᱮᱡ ᱫᱟᱜ ᱛᱟᱦᱮᱸ ᱠᱟᱱᱟ, ᱚᱱᱟ ᱠᱟᱡᱩ ᱠᱚ ᱯᱳᱥᱛᱚ ᱠᱚᱧ ᱨᱤᱫ ᱞᱮᱫ ᱫᱚ, ᱚᱱᱟ ᱵᱟᱹᱴᱤ ᱨᱮᱱᱟᱜ ᱫᱟᱜ ᱦᱚᱸ, ᱚᱱᱟ ᱵᱟᱹᱴᱤ ᱦᱚᱸᱧ ᱦᱤᱨᱭᱟᱹᱲ ᱧᱚᱜ ᱟᱫᱟ ᱟᱨ ᱚᱱᱟ ᱫᱟᱜ ᱤᱧ ᱞᱟᱜᱟᱣᱟᱫᱼᱟ᱾ ᱟᱨ ᱚᱱᱟ ᱫᱟᱜ ᱞᱟᱜᱟᱣ ᱠᱟᱛᱮ ᱚᱱᱟ ᱦᱚᱸ ᱠᱟᱹᱴᱤᱡ ᱤᱧ ᱠᱚᱥᱟᱣ ᱧᱚᱜᱟ ᱚᱱᱟ ᱢᱚᱥᱞᱟ ᱥᱟᱞᱟᱜ᱾ ᱚᱱᱟ ᱫᱟᱜ ᱦᱚᱸ ᱤᱱᱟᱹᱠᱷᱟᱱ ᱫᱟᱜ ᱞᱟᱜᱟᱣ ᱠᱟᱛᱮ ᱠᱟᱹᱴᱤᱡ ᱵᱷᱟᱡᱟ ᱵᱷᱟᱡᱟ ᱧᱚᱜᱚᱜᱼᱟ᱾ ᱟᱨ ᱢᱚᱥᱞᱟ ᱠᱚ ᱡᱟᱦᱟᱸ ᱛᱤᱱᱟᱹᱜ ᱤᱧ ᱞᱟᱜᱟᱣ ᱠᱟᱫᱟ, ᱚᱱᱟ ᱠᱚ ᱡᱚᱛᱚ ᱠᱟᱹᱴᱤᱡ ᱥᱩᱱᱩᱢ ᱟᱨ ᱢᱚᱥᱞᱟ ᱥᱟᱞᱟᱜ, ᱥᱩᱱᱩᱢ ᱥᱟᱞᱟᱜ ᱵᱷᱟᱜᱮ ᱴᱷᱤᱠ ᱵᱷᱟᱡᱟ ᱧᱚᱜᱚᱜᱼᱟ᱾ ᱟᱨ ᱱᱤᱛᱚᱜ ᱫᱚ ᱵᱩᱞᱩᱝ ᱦᱚᱸᱧ ᱞᱟᱜᱟᱣ ᱩᱛᱟᱹᱨᱟᱜ ᱠᱟᱱᱟ᱾ ᱵᱩᱞᱩᱝ ᱫᱚ ᱡᱟᱦᱟᱸᱭ ᱡᱟᱦᱟᱸ ᱞᱮᱠᱟ ᱟᱱᱫᱟᱡᱽ, ᱟᱨ ᱤᱧ ᱫᱚ ᱱᱟᱦᱟᱜ ᱱᱟᱥᱮ ᱠᱟᱹᱴᱤᱡ ᱤᱧ ᱨᱟᱥᱮ ᱧᱚᱜ ᱞᱟᱹᱜᱤᱫᱼᱟ, ᱚᱱᱟᱛᱮ ᱵᱩᱞᱩᱝ ᱫᱚ ᱠᱟᱹᱴᱤᱡ ᱤᱧ ᱞᱟᱜᱟᱣ ᱧᱚᱜᱟᱜ ᱠᱟᱱ ᱜᱮᱭᱟ᱾ ᱟᱨ ᱢᱟᱹᱨᱤᱪ ᱤᱧ ᱜᱮᱫ ᱪᱤᱨᱟᱹ ᱟᱠᱟᱫ ᱛᱟᱦᱮᱸᱫ, ᱜᱮᱫ ᱪᱟᱜᱟᱲ ᱟᱠᱟᱫ ᱟᱹᱧ᱾ ᱢᱚᱬᱮ ᱛᱩᱨᱩᱭ ᱜᱚᱴᱟᱝ ᱢᱟᱹᱨᱤᱪ, ᱵᱮᱨᱮᱞ ᱢᱟᱹᱨᱤᱪ ᱠᱟᱱᱟ ᱥᱚᱵᱩᱡᱟᱜ, ᱚᱱᱟ ᱫᱚ ᱵᱮᱥᱤ ᱵᱟᱝ ᱡᱷᱟᱞᱟ, ᱚᱱᱟ ᱪᱤᱠᱟᱹ ᱰᱷᱮᱨ ᱫᱷᱟᱨᱟ ᱜᱤᱧ ᱞᱟᱜᱟᱣ ᱠᱮᱫᱼᱟ᱾ ᱟᱫᱚ ᱚᱱᱟ ᱢᱚᱥᱞᱟ ᱠᱚᱥᱟᱣ ᱦᱩᱭᱱᱟ᱾ ᱟᱨ ᱚᱱᱮ ᱠᱟᱴᱟ ᱛᱮᱫ ᱠᱚ ᱡᱟᱦᱟᱸᱧ ᱫᱮᱠᱷᱟᱣᱮᱫ ᱛᱟᱦᱮᱱᱟ ᱮᱱᱟᱝ, ᱚᱱᱟ ᱠᱟᱴᱟ ᱛᱮᱫ ᱠᱚ ᱱᱤᱛᱚᱜ ᱫᱚ ᱠᱟᱹᱴᱤᱡ ᱚᱱᱟ ᱥᱩᱱᱩᱢ ᱢᱚᱥᱞᱟ ᱥᱟᱞᱟᱜ ᱤᱧ ᱵᱷᱟᱡᱟ ᱵᱷᱟᱡᱟ ᱧᱚᱜᱟ᱾ ᱟᱨ ᱚᱱᱟ ᱢᱟ ᱢᱟᱲᱟᱝ ᱨᱮ ᱥᱩᱱᱩᱢ ᱥᱟᱞᱟᱜ ᱫᱚ ᱵᱟᱹᱧ, ᱥᱩᱱᱩᱢ ᱮᱠᱞᱟ ᱨᱮᱫᱚ ᱵᱟᱹᱧ ᱵᱷᱟᱡᱟ ᱟᱠᱟᱫ ᱛᱟᱦᱮᱸᱫ, ᱚᱱᱟᱛᱮ ᱢᱚᱥᱞᱟ ᱥᱟᱞᱟᱜ ᱜᱮ ᱢᱤᱫ ᱫᱷᱟᱣ ᱨᱮ ᱚᱱᱟ ᱫᱚ ᱠᱷᱟᱸᱡᱚ ᱠᱟᱛᱮ ᱜᱷᱟᱱᱴᱟ ᱜᱷᱟᱱᱴᱟ ᱠᱟᱛᱮ ᱠᱚᱥᱟᱣ ᱧᱚᱜᱟᱹᱧ ᱢᱚᱥᱞᱟ ᱥᱟᱞᱟᱜ᱾ ᱟᱨ ᱱᱚᱣᱟ ᱫᱚ ᱵᱟᱭ ᱫᱚᱨᱠᱟᱨᱚᱜᱼᱟ ᱟᱞᱟᱫᱟ ᱛᱮ ᱥᱩᱱᱩᱢ ᱨᱮ ᱵᱷᱟᱡᱟ ᱫᱚ᱾ ᱟᱨ ᱫᱟᱜ ᱠᱟᱹᱴᱤᱡ ᱤᱧ ᱞᱟᱜᱟᱣᱟᱜ ᱠᱟᱱᱟ, ᱫᱟᱜ ᱞᱟᱜᱟᱣ ᱠᱟᱛᱮ ᱚᱱᱟ ᱦᱚᱸ ᱠᱟᱹᱴᱤᱡ ᱜᱷᱟᱱᱴᱟ ᱢᱤᱞᱟᱹᱣ ᱦᱩᱭᱩᱜᱼᱟ᱾ ᱜᱷᱟᱱᱴᱟ ᱢᱤᱞᱟᱹᱣ ᱠᱟᱛᱮ ᱟᱨ ᱡᱩᱞ ᱱᱤᱛᱚᱜ ᱫᱚ, ᱟᱫᱚ ᱡᱩᱞ ᱫᱚ ᱵᱟᱹᱲᱛᱤᱭᱟᱜ ᱨᱮᱦᱚᱸ ᱜᱟᱱᱚᱜ ᱜᱮᱭᱟ᱾ ᱮᱱᱟᱝ ᱫᱚ ᱢᱚᱥᱞᱟ ᱞᱟᱜᱟᱣ ᱥᱚᱢᱚᱭ ᱫᱚ ᱡᱩᱞ ᱫᱚ ᱟᱹᱰᱤ ᱠᱚᱢ, ᱢᱤᱰᱤᱭᱟᱢ ᱨᱤᱧ ᱫᱚᱦᱚ ᱞᱮᱫ ᱛᱟᱦᱮᱱᱟ, ᱟᱨ ᱵᱟᱠᱷᱟᱱ ᱫᱚ ᱞᱟᱴᱷᱟᱜᱼᱟ᱾ ᱚᱱᱟ ᱪᱤᱠᱟᱹ ᱢᱚᱥᱞᱟ ᱠᱚᱥᱟᱣ ᱥᱚᱢᱚᱭ ᱫᱚ ᱡᱩᱞ ᱫᱚ ᱚᱞᱯᱚ ᱜᱮ ᱡᱩᱞ ᱦᱩᱭᱩᱜᱼᱟ, ᱦᱟᱞᱠᱟ ᱡᱩᱞ ᱨᱮᱜᱮ ᱠᱚᱥᱟᱣ ᱦᱩᱭᱩᱜᱼᱟ᱾ ᱟᱨ ᱱᱚᱰᱮ ᱫᱚ ᱜᱮᱥ ᱵᱚ ᱡᱩᱞᱮᱜᱼᱟ, ᱟᱹᱛᱩ ᱫᱤᱥᱚᱢ ᱨᱮᱠᱷᱟᱱ ᱫᱚ ᱥᱟᱦᱟᱱ ᱛᱮᱵᱚ ᱤᱥᱤᱱᱟ ᱛᱚ, ᱟᱫᱚ ᱥᱟᱦᱟᱱ ᱛᱮᱦᱚᱸ ᱡᱩᱞ ᱫᱚ ᱠᱟᱹᱴᱤᱡ ᱠᱚᱢ ᱧᱚᱜ ᱜᱮ ᱡᱩᱞᱟᱜ ᱦᱩᱭᱩᱜᱼᱟ, ᱵᱮᱥᱤ ᱡᱩᱞᱟᱜ ᱵᱟᱝ ᱜᱟᱱᱚᱜᱼᱟ᱾ ᱟᱨ ᱱᱤᱛᱚᱜ ᱫᱚ ᱚᱱᱟ ᱢᱚᱥᱞᱟ ᱥᱟᱨᱮᱡ ᱫᱟᱜ ᱠᱚᱜᱮ, ᱚᱱᱟ ᱢᱚᱥᱞᱟ ᱠᱚᱧ ᱨᱤᱫ ᱞᱮᱫ ᱫᱚ, ᱚᱱᱟ ᱫᱟᱜ ᱦᱚᱸᱧ ᱞᱟᱜᱟᱣᱟᱜ ᱠᱟᱱᱟ᱾ ᱚᱱᱟ ᱫᱚ ᱵᱟᱹᱧ ᱜᱤᱰᱤ ᱠᱟᱜᱼᱟ, ᱤᱧ ᱫᱚ ᱚᱱᱟ ᱢᱚᱥᱞᱟ ᱥᱟᱨᱮᱡ ᱫᱟᱜ ᱠᱚᱫᱚᱧ ᱞᱟᱜᱟᱣ ᱜᱮᱭᱟ᱾ ᱟᱨ ᱡᱮᱦᱮᱛᱩ ᱢᱚᱥᱞᱟ ᱛᱟᱦᱮᱱᱟ, ᱚᱱᱟᱛᱮ ᱚᱱᱟ ᱢᱚᱥᱞᱟ ᱥᱟᱨᱮᱡ ᱫᱟᱜ ᱠᱚᱫᱚ ᱵᱟᱹᱧ ᱜᱤᱰᱤ ᱠᱟᱜᱼᱟ, ᱚᱱᱟ ᱫᱚᱧ ᱞᱟᱜᱟᱣ ᱜᱮᱭᱟ᱾ ᱟᱫᱚ ᱫᱟᱜ ᱟᱨ ᱠᱟᱹᱴᱤᱡ ᱤᱧ ᱞᱟᱜᱟᱣᱟᱜᱼᱟ, ᱡᱟᱛᱮ ᱨᱟᱥᱮ ᱧᱚᱜ ᱞᱟᱹᱜᱤᱫ ᱤᱧ ᱱᱟᱦᱟᱜ ᱤᱧ ᱫᱚ᱾ ᱚᱱᱟᱛᱮ ᱫᱟᱜ ᱫᱚ ᱠᱟᱹᱴᱤᱡ ᱤᱧ ᱞᱟᱜᱟᱣ ᱧᱚᱜᱟᱜ ᱠᱟᱱᱟ, ᱵᱩᱞᱩᱝ ᱦᱚᱸ ᱚᱱᱟᱛᱮ ᱚᱱᱠᱟ ᱜᱤᱧ ᱞᱟᱜᱟᱣ ᱠᱟᱜᱼᱟ᱾ ᱟᱫᱚ ᱱᱟᱥᱮᱱᱟᱜ ᱦᱮᱰᱮᱡ ᱨᱟᱠᱟᱵ ᱧᱚᱜ ᱦᱚᱪᱚᱣᱟᱜ ᱟᱹᱧ ᱢᱤᱫ ᱫᱷᱟᱣ᱾ ᱴᱚᱠ ᱵᱚᱠ ᱦᱮᱰᱮᱡ ᱨᱟᱠᱟᱵ ᱞᱮᱱᱠᱷᱟᱱ ᱟᱫᱚ ᱩᱱᱠᱩ ᱦᱟᱹᱠᱩ ᱡᱟᱦᱟᱸᱭ ᱵᱷᱟᱡᱟ ᱟᱠᱟᱫ ᱠᱚᱫᱚ, ᱩᱱᱠᱩ ᱥᱮᱬᱟ ᱤᱪᱟᱹᱜ, ᱞᱚᱵᱥᱴᱟᱨ, ᱩᱱᱠᱩᱧ ᱠᱷᱟᱸᱡᱚ ᱠᱚᱣᱟ ᱱᱤᱛᱚᱜ ᱫᱚ᱾ ᱟᱨ ᱢᱤᱫᱴᱮᱱ ᱢᱤᱫᱴᱮᱱ ᱤᱧ ᱠᱷᱟᱸᱡᱚᱭᱮᱫ ᱠᱚᱣᱟ᱾ ᱟᱫᱚ ᱤᱱᱠᱟᱹ ᱜᱮ ᱦᱮᱱᱟᱜ ᱠᱚᱣᱟ, ᱡᱩᱫᱤ ᱚᱱᱟ ᱠᱟᱹᱴᱷᱤ ᱵᱟᱹᱧ ᱞᱟᱜᱟᱣ ᱠᱮᱭᱟ, ᱛᱟᱦᱚᱞᱮ ᱠᱚ ᱠᱩᱲᱪᱩᱝ ᱠᱚᱜᱼᱟ ᱦᱩᱱᱟᱹᱝ, ᱥᱮᱛᱟ ᱪᱩᱯᱤ ᱞᱮᱠᱟ ᱠᱚ ᱯᱮᱴᱮ ᱠᱚᱜᱼᱟ ᱦᱩᱱᱟᱹᱝ᱾ ᱟᱫᱚ ᱵᱟᱹᱧ ᱯᱮᱴᱮ ᱦᱚᱪᱚ ᱠᱚ ᱞᱟᱹᱜᱤᱫ ᱛᱮᱜᱮ ᱚᱱᱟ ᱠᱟᱹᱴᱷᱤᱧ ᱞᱟᱜᱟᱣ ᱟᱠᱟᱫ ᱠᱚᱣᱟ᱾ ᱠᱟᱹᱴᱷᱤ ᱞᱟᱜᱟᱣ ᱠᱷᱟᱱ ᱡᱷᱟᱹᱞ ᱡᱷᱟᱹᱞ ᱜᱮᱠᱚ ᱛᱟᱦᱮᱱᱟ ᱤᱱᱠᱟᱹ ᱜᱮ᱾ ᱟᱨ ᱱᱚᱣᱟ ᱫᱟᱜ ᱨᱮ, ᱚᱱᱟ ᱫᱟᱜ ᱠᱚ ᱢᱚᱥᱞᱟ ᱠᱚᱧ ᱞᱟᱜᱟᱣ ᱟᱠᱟᱫ ᱫᱚ, ᱚᱱᱟ ᱦᱮᱰᱮᱡ ᱨᱟᱠᱟᱵ ᱟᱠᱟᱱᱟ, ᱚᱱᱟ ᱥᱟᱞᱟᱜ ᱠᱟᱹᱴᱤᱡ ᱠᱚ, ᱱᱩᱠᱩ ᱦᱚᱸᱠᱚ ᱦᱮᱰᱮᱡᱚᱜᱼᱟ, ᱦᱮᱰᱮᱡ ᱛᱮ ᱤᱥᱤᱱ ᱦᱚᱸᱠᱚ ᱤᱥᱤᱱ ᱧᱚᱜᱚᱜᱼᱟ᱾ ᱟᱨ ᱢᱚᱥᱞᱟ ᱠᱚ, ᱵᱩᱞᱩᱝ ᱠᱚ, ᱥᱩᱱᱩᱢ ᱠᱚ, ᱱᱩᱠᱩ ᱦᱚᱸ ᱵᱚᱞᱚᱱᱟ ᱠᱟᱹᱴᱤᱡ, ᱚᱱᱟ ᱞᱟᱹᱜᱤᱫ ᱛᱮ᱾ ᱟᱨ ᱱᱤᱛᱚᱜ ᱫᱚ ᱤᱧ ᱫᱚ ᱫᱚᱭ ᱵᱟᱹᱧ ᱞᱟᱜᱟᱣᱮᱫᱼᱟ, ᱫᱚᱭ ᱦᱩᱱᱟᱹᱝ ᱤᱧ ᱞᱟᱜᱟᱣ ᱠᱮᱭᱟ᱾ ᱟᱫᱚ ᱫᱚᱭ ᱫᱚ ᱵᱟᱹᱧ ᱞᱟᱜᱟᱣᱮᱫᱼᱟ, ᱫᱚᱭ ᱵᱟᱹᱱᱩᱜ ᱟᱱᱟ ᱤᱧ ᱴᱷᱮᱱ᱾ ᱟᱫᱚ ᱱᱚᱣᱟ ᱛᱚᱣᱟ ᱜᱮ, ᱱᱚᱣᱟ ᱦᱚᱸ ᱯᱟᱣᱰᱟᱨ ᱛᱚᱣᱟ ᱠᱟᱱᱟ, ᱚᱱᱟ ᱯᱟᱣᱰᱟᱨ ᱛᱚᱣᱟ ᱜᱮ ᱠᱟᱹᱴᱤᱡ ᱞᱚᱞᱚ ᱫᱟᱜ ᱨᱤᱧ ᱜᱩᱞᱟᱹᱣ ᱠᱟᱜᱼᱟ᱾ ᱟᱨ ᱜᱩᱞᱟᱹᱣ ᱠᱟᱛᱮ ᱚᱱᱟ ᱛᱚᱣᱟ ᱜᱮ ᱠᱟᱹᱴᱤᱡ ᱤᱧ ᱫᱩᱞᱟᱫ ᱠᱚᱣᱟ᱾ ᱟᱫᱚ ᱡᱟᱦᱟᱸᱭ ᱴᱷᱮᱱ ᱫᱚᱭ ᱠᱚ ᱛᱟᱦᱮᱱᱟ, ᱫᱚᱭ ᱦᱚᱸᱯᱮ ᱞᱟᱜᱟᱣ ᱫᱟᱲᱮᱭᱟᱠᱚᱣᱟ᱾ ᱟᱫᱚ ᱫᱚᱭ ᱛᱮᱦᱚᱸ ᱵᱷᱟᱜᱮ ᱜᱮᱠᱚ ᱵᱩᱡᱷᱟᱹᱜᱼᱟ᱾ ᱟᱫᱚ ᱤᱧ ᱫᱚ ᱫᱚᱭ ᱫᱚ ᱵᱟᱹᱧ ᱞᱟᱜᱟᱣᱟᱫ ᱠᱚᱣᱟ, ᱚᱱᱟ ᱛᱚᱣᱟ ᱜᱤᱧ ᱞᱟᱜᱟᱣᱟᱫ ᱠᱚᱣᱟ᱾ ᱟᱨ ᱱᱩᱠᱩ ᱫᱚ ᱦᱮᱰᱮᱡ ᱦᱩᱭᱱᱟ ᱠᱚ, ᱟᱹᱰᱤ ᱪᱮᱦᱨᱟ ᱠᱚ ᱧᱮᱞᱚᱜ ᱠᱟᱱᱟ᱾ ᱟᱨ ᱟᱯᱮ ᱦᱚᱸ ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱜᱮᱞᱟᱭ ᱛᱟᱵᱚᱱ ᱯᱮ᱾ ᱟᱨ ᱡᱚᱢ ᱠᱟᱛᱮ ᱠᱚᱢᱮᱱᱴ ᱛᱟᱵᱚᱱ ᱯᱮ, ᱪᱮᱫ ᱞᱮᱠᱟ ᱵᱩᱡᱷᱟᱹᱜᱼᱟ, ᱪᱮᱫ ᱞᱮᱠᱟ ᱠᱚ ᱵᱩᱡᱷᱟᱹᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ, ᱠᱩᱥᱤᱭᱟᱜ ᱠᱷᱟᱱ ᱯᱮ ᱞᱟᱭᱤᱠ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱫᱚ ᱪᱚᱞᱚ ᱮᱱᱠᱷᱟᱱ ᱱᱚᱜᱼᱚᱭ ᱤᱥᱤᱱ ᱮᱱᱟ, ᱱᱚᱜᱼᱚ ᱱᱚᱝᱠᱟ ᱧᱮᱞᱚᱜ ᱠᱟᱱ ᱛᱟᱵᱚᱱᱟ ᱱᱚᱜᱼᱚᱭ᱾ ᱟᱫᱚ ᱱᱤᱛᱚᱜ ᱫᱚᱵᱚ ᱡᱚᱢᱟᱵᱚ᱾ ᱤᱥᱤᱱ ᱢᱟ ᱦᱩᱭᱮᱱᱟ᱾ ᱟᱫᱚ ᱞᱚᱵᱽ ᱜᱮᱠᱚ ᱧᱮᱞᱚᱜ ᱠᱟᱱᱟ ᱱᱤᱛᱚᱜ ᱫᱚ, ᱟᱫᱚ ᱛᱚᱨ ᱵᱟᱭ ᱥᱟᱦᱟᱜ ᱠᱟᱱᱟ, ᱡᱚᱢ ᱦᱩᱭᱩᱜᱼᱟ ᱟᱫᱚ᱾ ᱟᱹᱰᱤ ᱪᱮᱦᱨᱟ ᱠᱚ ᱧᱮᱞᱚᱜ ᱠᱟᱱᱟ, ᱥᱚ ᱦᱚᱸ ᱩᱱᱟᱹᱜ ᱪᱮᱦᱨᱟ ᱜᱮ ᱥᱚ ᱚᱰᱚᱠᱚᱜ ᱠᱟᱱᱟ, ᱟᱹᱰᱤ ᱢᱚᱡᱽ ᱜᱮ, ᱥᱤᱵᱤᱞ ᱜᱮ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱ ᱡᱷᱟᱹᱞ ᱜᱮ ᱛᱟᱵᱚᱱᱟ, ᱱᱚᱰᱮ ᱜᱮᱵᱚ ᱢᱩᱪᱟᱹᱫᱮᱜᱼᱟ᱾ ᱟᱨᱚ ᱯᱚᱨᱮᱨ ᱵᱷᱤᱰᱤᱭᱳ ᱨᱮ ᱟᱹᱰᱤ ᱞᱚᱜᱚᱱ ᱵᱚ ᱧᱟᱯᱟᱢᱚᱜᱼᱟ᱾ ᱟᱨ ᱤᱥᱤᱱ ᱵᱷᱤᱰᱤᱭᱳ ᱨᱮ ᱵᱟᱝ ᱨᱮᱦᱚᱸ ᱥᱮᱨᱮᱧ ᱠᱚ, ᱥᱮᱨᱮᱧ ᱵᱷᱤᱰᱤᱭᱳ ᱨᱮ ᱨᱮᱦᱚᱸ ᱵᱚ ᱧᱟᱯᱟᱢᱚᱜᱼᱟ ᱱᱟᱦᱟᱜ᱾ ᱟᱨ ᱟᱞᱟᱫᱟ ᱛᱮ ᱪᱮᱱᱮᱞ ᱢᱟ ᱵᱟᱹᱧ ᱠᱷᱩᱞᱟᱹᱣ ᱟᱠᱟᱫᱼᱟ ᱤᱥᱤᱱ ᱨᱮᱱᱟᱜ ᱢᱟ, ᱟᱫᱚ ᱢᱤᱫᱴᱟᱝ ᱪᱮᱱᱮᱞ ᱨᱮᱜᱮ ᱡᱚᱛᱚᱧ ᱮᱢ ᱠᱟᱜ ᱠᱟᱱᱟ, ᱤᱥᱤᱱ ᱠᱚ ᱟᱨ ᱥᱮᱨᱮᱧ ᱠᱚ ᱡᱚᱛᱚ ᱢᱤᱫ ᱴᱷᱮᱡ ᱜᱮ᱾ ᱴᱷᱤᱠ ᱜᱮᱭᱟ ᱛᱚᱵᱮ, ᱱᱚᱜᱼᱚᱭ ᱧᱮᱞ ᱠᱮᱜᱼᱟ ᱵᱚᱱ, ᱱᱚᱜᱼᱚ ᱱᱚᱝᱠᱟ ᱧᱮᱞᱚᱜ ᱠᱟᱱ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾